ᱱᱤᱛᱚᱜ ᱫᱚᱧ ᱵᱩᱡᱷᱟᱹᱣ ᱧᱟᱢ ᱠᱮᱜᱼᱟ᱾ ᱵᱟᱲᱟᱭᱟᱢ ᱜᱚᱲᱚᱢ ᱠᱩᱲᱤ, ᱥᱟᱞᱟ ᱱᱳᱴᱤᱥ ᱦᱮᱡ ᱟᱠᱟᱱᱟ, ᱤᱱᱫᱨᱟᱵᱟᱥ ᱚᱲᱟᱜ ᱵᱚᱫᱚᱞ ᱛᱮ ᱞᱟᱴᱤᱱ ᱚᱲᱟᱜ ᱤᱧ ᱮᱢᱟ ᱠᱚᱣᱟ᱾ ᱟᱨ ᱨᱮᱥᱚᱱ ᱠᱟᱨᱰ ᱵᱚᱫᱚᱞ ᱛᱮ ᱟᱫᱷᱟᱨ ᱠᱟᱨᱰ᱾ ᱟᱨ ᱱᱚᱰᱮ ᱢᱤᱫᱴᱟᱝ ᱦᱮᱡ ᱟᱠᱟᱱᱟ ᱵᱚᱞ ᱯᱩᱲᱤᱭᱟᱹ᱾ ᱵᱚᱞ ᱯᱩᱲᱤᱭᱟᱹ ᱵᱚᱫᱚᱞ ᱛᱮᱫᱚ ᱢᱤᱫᱴᱟᱝ ᱯᱟᱨᱠ ᱤᱧ ᱵᱮᱱᱟᱣ ᱟᱠᱚᱣᱟ᱾ ᱮᱥᱮᱞ ᱦᱮᱸᱫᱮ ᱰᱟᱺᱜᱩᱣᱟᱹ ᱠᱩᱲᱤ ᱠᱚ ᱨᱮᱦᱚᱸᱧ ᱧᱮᱞ ᱵᱟᱲᱟ ᱠᱚᱣᱟ᱾ ᱦᱳᱭ, ᱚᱠᱟ ᱥᱮᱫ ᱞᱮᱠᱟᱛᱮᱢ ᱦᱟᱲᱟᱢᱚᱜ ᱠᱟᱱᱟ, ᱚᱱᱟ ᱢᱟ ᱵᱟᱢ ᱴᱷᱤᱠᱟᱹ ᱡᱚᱝᱟᱜ ᱠᱟᱱᱟ᱾ ᱟᱨ ᱠᱟᱬᱟ ᱨᱟᱯᱟᱜ ᱦᱟᱲᱟᱢ, ᱟᱢ ᱫᱚ ᱪᱮᱫ ᱮᱢ ᱵᱩᱡᱷᱟᱹᱣ ᱡᱚᱝᱟᱜ ᱠᱟᱱᱟ ᱢᱟᱥᱮ? ᱪᱮᱫ ᱮᱢ ᱞᱟᱹᱭ ᱠᱮᱜᱼᱟ? ᱠᱩᱲᱤᱢ ᱧᱮᱞ ᱠᱚᱣᱟ, ᱵᱚᱞ ᱯᱩᱲᱤᱭᱟᱹ ᱵᱚᱫᱚᱞ ᱛᱮ ᱯᱟᱨᱠ ᱮᱢ ᱵᱮᱱᱟᱣ ᱠᱚᱣᱟ? ᱦᱳᱭ ᱜᱚᱲᱚᱢ ᱠᱩᱲᱤ, ᱦᱟᱲᱟᱢᱚᱜ ᱛᱟᱠ ᱨᱮ ᱦᱩᱱᱟᱹᱝ ᱤᱧ ᱧᱮᱞ ᱵᱟᱲᱟ ᱠᱚᱣᱟ᱾ ᱦᱟᱲᱟᱢᱚᱜ ᱡᱚᱱᱚᱢ ᱨᱮ ᱧᱮᱞ ᱥᱟᱱᱟᱭᱮᱫ ᱢᱮᱭᱟ? ᱟᱢ ᱫᱚ ᱚᱠᱚᱭ ᱥᱚᱨᱯᱚᱧᱪ ᱠᱮᱫ ᱢᱮᱭᱟ ᱢᱟᱥᱮ ᱞᱟᱹᱭ ᱢᱮ? ᱟᱸᱡᱚᱢ ᱢᱮ ᱜᱚᱲᱚᱢ ᱠᱩᱲᱤ, ᱟᱢ ᱜᱮᱥᱮᱱ ᱵᱟᱢ ᱮᱢ ᱟᱠᱟᱫ ᱫᱤᱧᱟ ᱵᱷᱳᱴ, ᱴᱚᱞᱟ ᱦᱚᱲ ᱠᱚ ᱮᱢ ᱟᱠᱟᱫ ᱫᱤᱧ ᱫᱚ᱾ ᱢᱤᱫ ᱫᱮᱠᱷᱟ ᱥᱟᱵ ᱛᱮᱫ ᱥᱟᱵ ᱦᱚᱪᱚᱜ ᱢᱮ, ᱟᱹᱰᱤ ᱡᱳᱨ ᱠᱚ ᱚᱫᱷᱟᱣ ᱢᱮᱭᱟ ᱦᱟᱸᱜ ᱦᱟᱲᱟᱢ᱾ ᱵᱟᱝᱟ, ᱵᱟᱝᱟ ᱜᱚᱲᱚᱢ ᱠᱩᱲᱤ, ᱤᱧ ᱫᱚ ᱵᱟᱠᱚ ᱫᱟᱞᱮᱧᱟ᱾ ᱤᱧ ᱢᱟᱧ ᱠᱟᱬᱟ ᱜᱮᱭᱟ ᱥᱮ, ᱫᱟᱭᱟ ᱦᱟᱹᱧᱟ ᱠᱚ᱾ ᱮᱭ, ᱜᱚᱲᱚᱢ ᱠᱩᱲᱤ, ᱤᱧᱟᱹᱜ ᱯᱷᱳᱱ ᱯᱟᱞᱮ ᱦᱮᱡ ᱟᱠᱟᱱᱟ, ᱧᱮᱞ ᱢᱮᱥᱮ ᱦᱟᱱᱟ᱾ ᱟᱢᱟᱜ ᱠᱚᱫᱚ ᱵᱟᱝᱟ, ᱤᱧ ᱠᱚ ᱯᱷᱳᱱᱟᱹᱧ ᱠᱟᱱᱟ, ᱤᱧᱟᱹᱜ ᱯᱷᱳᱱ ᱵᱟᱡᱟᱜ ᱠᱟᱱᱟ᱾ ᱫᱩ, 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 ᱥᱮ ᱟᱹᱜᱩᱭ ᱢᱮ᱾ ᱦᱮᱞᱳ, ᱚᱠᱟᱨᱮ ᱞᱟᱜᱟᱣ ᱟᱠᱟᱱᱟ? ᱟᱢ ᱫᱚᱢ ᱚᱠᱚᱭ ᱠᱟᱱᱟ? ᱤᱧ ᱫᱚ ᱵᱟ, ᱤᱧ ᱫᱚ ᱰᱟᱺᱜᱩᱣᱟᱹ ᱠᱚᱲᱟ᱾ ᱪᱤᱞᱤ ᱰᱟᱹᱝᱨᱤ ᱠᱚᱲᱟ? ᱰᱟᱹᱝᱨᱤ ᱠᱚᱲᱟᱧ ᱟᱸᱡᱚᱢ ᱠᱮᱜᱼᱟ᱾ ᱰᱟᱹᱝᱨᱤ ᱠᱚᱲᱟ ᱫᱚ ᱵᱟᱝ᱾ ᱦᱮᱞᱳ, ᱰᱟᱹᱝᱨᱤ ᱠᱚᱲᱟ ᱫᱚ ᱵᱟᱝᱟ, ᱰᱟᱺᱜᱩᱣᱟᱹ, ᱰᱟᱺᱜᱩᱣᱟᱹ ᱠᱚᱲᱟ᱾ ᱚ ᱦᱚ ᱦᱚ ᱦᱚ, ᱰᱟᱺᱜᱩᱣᱟᱹ ᱠᱚᱲᱟ᱾ ᱚᱠᱟᱨᱮ ᱞᱟᱜᱟᱣ ᱟᱠᱟᱱᱟ? ᱢᱟᱥᱮ, ᱢᱟᱥᱮ ᱞᱟᱹᱭ ᱜᱚᱫ ᱢᱮ᱾ ᱵᱟᱦᱟ ᱵᱷᱩᱥᱟᱹᱲ ᱟᱠᱟᱱᱟ ᱵᱟᱜᱟᱱ ᱨᱮ, ᱟᱨᱦᱚᱸᱢ ᱠᱩᱞᱤᱧ ᱠᱟᱱᱟ ᱞᱟᱜᱟᱣ ᱠᱟᱱᱟ ᱚᱠᱟᱨᱮ? ᱱᱚᱣᱟ ᱫᱚ ᱰᱟᱺᱜᱩᱣᱟᱹ ᱠᱩᱲᱤᱭᱟᱜ ᱯᱷᱳᱱ ᱨᱮ᱾ ᱮ ᱵᱟᱯᱨᱮ, ᱟᱹᱰᱤ ᱠᱚᱲᱟᱭ ᱞᱟᱹᱭ ᱫᱟ᱾ ᱦᱟᱯᱮ, ᱞᱟᱹᱭᱤᱱ ᱮ ᱮᱢᱚᱜ ᱠᱟᱱᱟᱭ, ᱠᱟᱹᱴᱤᱡ ᱤᱧ ᱦᱚᱸ ᱞᱟᱹᱭᱤᱱ ᱛᱤᱧ ᱟᱹᱜᱩ ᱞᱮᱜᱮ᱾ Hello, hello, hello. ᱤᱧ ᱫᱚ ᱩᱫᱽᱢᱟᱹ ᱥᱟᱬ ᱠᱟᱹᱱᱟᱹᱧ, ᱵᱟᱹᱱᱩᱜ ᱛᱤᱧᱟ ᱞᱟᱜᱟᱢ ᱡᱚᱲᱟ᱾ ᱰᱟᱺᱜᱩᱣᱟᱹ ᱠᱚᱲᱟ ᱠᱟᱛᱷᱟ ᱢᱟᱢ ᱵᱟᱲᱟᱭ ᱜᱮᱭᱟ᱾ ᱰᱟᱺᱜᱩᱣᱟᱹ ᱠᱚᱲᱟ ᱯᱷᱳᱱ ᱪᱟᱞᱟᱣᱮᱱᱟ, ᱰᱟᱺᱜᱩᱣᱟᱹ ᱠᱩᱲᱤ ᱥᱟᱵ ᱠᱮᱜᱼᱟᱭ, ᱰᱟᱺᱜᱩᱣᱟᱹ ᱠᱩᱲᱤ ᱛᱮᱞᱟᱭ ᱮᱢ ᱠᱮᱜᱼᱟᱭ, ᱰᱟᱺᱜᱩᱣᱟᱹ ᱠᱚᱲᱟᱭ ᱨᱤᱡᱷᱟᱹᱣᱮᱱᱟ᱾ ᱮ ᱜᱚᱲᱚᱢ ᱠᱩᱲᱤ, ᱪᱮᱫ ᱠᱚ ᱛᱟᱢ ᱫᱟᱯᱟᱞᱚᱜ ᱠᱟᱱᱟ ᱪᱮ ᱵᱷᱩᱥᱟᱹᱲᱚᱜ ᱠᱟᱱᱟ? ᱫᱟᱯᱟᱞ ᱫᱟᱢ, ᱫᱟᱯᱟᱞ ᱫᱟᱢ, ᱵᱟᱠᱷᱟᱱ ᱨᱚ ᱠᱚ ᱠᱟᱱᱟ ᱠᱚ ᱧᱮᱞ ᱛᱟᱢ᱾ ᱚᱰᱷᱟᱣ ᱢᱮᱭᱟ ᱱᱟᱦᱟᱜ ᱵᱟᱠᱷᱟᱱ᱾ ᱟᱢ ᱦᱟᱲᱟᱢ, ᱠᱟᱬᱟ ᱜᱮᱭᱟᱢ, ᱟᱢ ᱫᱚ ᱪᱤᱠᱟᱹᱛᱮᱢ ᱴᱷᱤᱠᱟᱹ ᱠᱮᱜᱼᱟ? ᱟᱫᱚ ᱜᱚᱲᱚᱢ ᱠᱩᱲᱤ, ᱢᱮᱫ ᱜᱮᱥᱮᱱᱤᱧ ᱠᱟᱬᱟ ᱟᱠᱟᱱᱟ, ᱞᱩᱛᱩᱨ ᱢᱟᱧ ᱟᱸᱡᱚᱢ ᱠᱟᱱ ᱜᱮ ᱫᱚ᱾ ᱟᱢ ᱫᱚ ᱚᱠᱚᱭ ᱦᱤᱡᱩᱜ ᱮ ᱞᱟᱹᱭ ᱠᱟᱜ ᱢᱮ ᱱᱚᱰᱮ ᱫᱚ ᱢᱟᱥᱮ? ᱟᱢ ᱢᱟ ᱠᱟᱬᱟ ᱜᱮᱭᱟ, ᱫᱩᱲᱩᱵ ᱛᱷᱤᱨ ᱠᱚᱜ ᱟᱢ᱾ ᱡᱟᱦᱟᱸ ᱥᱮᱱᱮᱢ ᱪᱟᱞᱟᱜᱼᱟ, ᱤᱧᱮᱢ ᱞᱟᱹᱭᱟᱹᱧᱟ᱾ ᱱᱚᱰᱮ ᱫᱚ ᱠᱚᱴᱚᱠ ᱫᱟᱲᱮ ᱠᱟᱱᱟ᱾ ᱟᱫᱚ ᱟᱢᱟᱜ ᱨᱚᱲᱤᱧ ᱟᱸᱡᱚᱢ ᱠᱮᱫ ᱫᱚ᱾ ᱪᱟᱞᱟᱜ ᱢᱮ, ᱪᱚᱞᱚ, ᱪᱚᱞᱚ, ᱚᱸᱰᱮ ᱫᱩᱲᱩᱵ᱾ ᱟᱢ ᱴᱩᱠᱨᱟᱹ, ᱵᱚᱛᱚᱨ ᱦᱚᱪᱚ ᱠᱟᱹᱫᱤᱧᱟ᱾ ᱵᱚᱛᱚᱨ ᱱᱟᱢ ᱵᱟ? ᱟᱨ ᱵᱟ ᱪᱮᱠᱟ? ᱵᱚᱛᱚᱨ ᱜᱚᱫ ᱱᱟᱢ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱫᱟᱜ ᱯᱮᱨᱮᱡ ᱮᱱᱟ ᱵᱟᱹᱞᱴᱤ᱾ ᱫᱟᱜ ᱯᱮᱨᱮᱡ ᱮᱱᱟ ᱵᱟᱹᱞᱴᱤ ᱨᱮ᱾ ᱤᱧᱤᱧ ᱥᱮᱴᱮᱨ ᱮᱱᱟ ᱟᱢ ᱥᱟᱢᱟᱝ ᱨᱮ᱾ ᱚᱱᱟ ᱢᱟᱧ ᱴᱷᱤᱠᱟᱹ ᱫᱟᱲᱮᱭᱟᱜ ᱠᱟᱱ ᱜᱮᱭᱟ᱾ ᱪᱮᱫ ᱠᱷᱟᱹᱛᱤᱨᱮᱢ ᱦᱮᱡ ᱮᱱᱟ? ᱵᱩᱡᱷᱟᱹᱣ ᱠᱮᱜ ᱟᱢ ᱜᱩᱰᱨᱤ? ᱦᱮᱸ᱾ ᱠᱟᱛᱷᱟ ᱫᱚ ᱱᱚᱝᱠᱟᱭᱮᱱᱟ, ᱦᱮᱸ᱾ ᱤᱧ ᱛᱤᱥ ᱨᱮᱦᱚᱸ ᱵᱟᱹᱧ ᱵᱷᱟᱹᱵᱤ ᱞᱮᱜᱼᱟ᱾ ᱪᱮᱫ ᱨᱮᱢ ᱵᱷᱟᱹᱵᱤ ᱞᱮᱜᱼᱟ? ᱟᱞᱟᱝ ᱵᱷᱤᱛᱤᱨ ᱨᱮ ᱫᱩᱞᱟᱹᱲ ᱦᱩᱭᱩᱜᱼᱟ ᱢᱮᱱᱛᱮ ᱵᱟᱹᱧ ᱵᱷᱟᱹᱵᱤ ᱞᱮᱜᱼᱟ᱾ ᱟᱨ ᱵᱟ ᱪᱮᱛᱟ, ᱤᱧ ᱦᱚᱧ ᱵᱷᱟᱹᱵᱤ ᱞᱮᱫ ᱛᱮ᱾ ᱤᱧᱤᱧ ᱵᱷᱟᱹᱵᱤ ᱞᱮᱜᱼᱟ ᱚᱱᱮ ᱯᱷᱳᱱ ᱚᱠᱛᱚ᱾ ᱞᱟᱹᱭᱟᱹᱧ ᱚᱠᱟᱨᱮ ᱪᱚᱝ ᱮ ᱥᱟᱵ ᱠᱮᱜᱼᱟᱭ᱾ ᱤᱧ ᱦᱚᱧ ᱞᱟᱹᱭᱟ ᱚᱠᱟ ᱵᱟᱦᱨᱮ ᱫᱤᱥᱚᱢ ᱠᱚ ᱥᱮᱱ ᱠᱷᱚᱱ ᱚᱱᱠᱟ ᱯᱷᱳᱱᱟᱹᱧ ᱠᱟᱱᱟ᱾ ᱡᱚᱠᱷᱚᱱ ᱞᱟᱝ ᱨᱚᱯᱚᱲ ᱢᱤᱫ ᱮᱱᱟ, ᱫᱚᱢᱮᱧ ᱠᱩᱥᱤᱭᱮᱱᱟ, ᱪᱮᱫᱟᱜ ᱥᱮ ᱜᱤᱫᱽᱨᱟᱹ ᱡᱚᱠᱷᱟᱜ ᱦᱚᱸ ᱟᱢᱜᱮ ᱚᱱᱟ ᱤᱥᱠᱩᱞ ᱠᱚᱨᱮ ᱢᱟᱧ ᱫᱷᱩᱞᱩᱯᱟᱢ ᱛᱟᱦᱮᱸᱫ᱾ ᱟᱢ ᱜᱮ? ᱟᱫᱚ? ᱤᱧ ᱦᱚᱸ ᱢᱚᱱᱮ ᱢᱚᱱᱮ ᱛᱮᱫᱚᱧ ᱠᱩᱥᱤᱭᱟᱢ ᱜᱮ ᱛᱟᱦᱮᱸᱫ᱾ ᱟᱫᱚ ᱜᱤᱫᱽᱨᱟᱹ ᱜᱮᱞᱟᱝ ᱛᱟᱦᱮᱸ ᱠᱟᱱ ᱛᱟᱦᱮᱸᱫ ᱥᱮ᱾ ᱦᱳᱭ, ᱦᱳᱭ᱾ ᱟᱫᱚ ᱜᱤᱫᱽᱨᱟᱹ ᱡᱚᱠᱷᱟᱜᱟᱜ ᱠᱟᱛᱷᱟ, ᱦᱮᱸ᱾ ᱦᱮᱸ᱾ ᱟᱫᱚ ᱢᱤᱫᱴᱟᱝ ᱠᱟᱛᱷᱟ ᱯᱷᱟᱭᱱᱟᱞ ᱠᱟᱛᱮᱧ ᱦᱮᱡ ᱟᱠᱟᱱᱟ ᱟᱢ ᱴᱷᱮᱱ᱾ ᱪᱮᱫ ᱠᱟᱛᱷᱟ? ᱪᱮᱫ ᱠᱟᱛᱷᱟᱧ ᱞᱟᱹᱭᱟᱢ? ᱦᱮᱸ᱾ ᱦᱮᱸ᱾ ᱚᱱᱮ ᱡᱮ ᱫᱤᱱ ᱠᱟᱞᱚᱢᱤᱧ ᱪᱟᱞᱟᱣ ᱞᱮᱱ ᱫᱚ ᱵᱟᱦᱨᱮ ᱫᱤᱥᱚᱢ ᱠᱟᱹᱢᱤ᱾ ᱦᱮᱸ᱾ ᱦᱮᱸ, ᱵᱮᱝᱜᱟᱞᱳᱨ᱾ ᱦᱳᱭ᱾ ᱯᱩᱭᱥᱟᱹᱧ ᱟᱹᱜᱩ ᱞᱮᱜᱼᱟ 30,000 ᱴᱟᱠᱟ, ᱵᱩᱡᱽ? ᱦᱮᱸ᱾ ᱚᱱᱟ 30,000 ᱟᱨ ᱤᱧ ᱟᱭᱳ ᱦᱟᱸᱜ ᱮ ᱤᱢᱟᱹᱧᱟᱭ ᱞᱟᱹᱭ ᱠᱟᱜᱼᱟᱭ 10,000᱾ ᱟᱪᱪᱷᱟ᱾ ᱟᱨ ᱤᱧ ᱵᱟᱵᱟ ᱦᱟᱸᱜ 10,000 ᱮ ᱮᱢᱚᱜᱼᱟ᱾ ᱛᱚᱵᱮ 50,000? 50,000, ᱦᱮᱸ᱾ ᱦᱮᱸ᱾ ᱚᱱᱟ ᱛᱮᱜᱮ ᱱᱚᱜᱼᱚᱭ ᱱᱚᱣᱟ ᱫᱟᱨᱟᱭ ᱠᱟᱱ ᱯᱷᱟᱹᱜᱩᱱ ᱵᱚᱸᱜᱟ ᱨᱮᱜᱮ ᱥᱟᱹᱜᱩᱱ ᱫᱤᱱ ᱞᱟᱝ ᱥᱟᱵ ᱩᱛᱟᱹᱨ ᱠᱮᱭᱟ ᱪᱮᱛᱟ᱾ ᱴᱩᱠᱨᱟᱹ, ᱦᱮᱸ? ᱥᱟᱹᱨᱤᱢ ᱞᱟᱹᱭᱟ? ᱦᱳᱭ, ᱜᱩᱸᱰᱨᱤ᱾ ᱮ ᱵᱟᱯ ᱨᱮ᱾ ᱯᱩᱨᱟᱹ ᱯᱩᱨᱤ ᱜᱟᱱᱚᱜᱼᱟ᱾ ᱮ ᱵᱟᱯ ᱨᱮ, ᱟᱹᱰᱤ ᱠᱩᱥᱤᱧ ᱵᱩᱡᱷᱟᱹᱣ ᱠᱮᱫ᱾ ᱚᱱᱟ ᱠᱩᱥᱤ ᱛᱮᱜᱮ ᱫᱮᱡ ᱥᱟᱱᱟᱧ ᱠᱟᱱᱟ, ᱚᱱᱟ ᱵᱩᱡᱷᱟᱹᱣ ᱠᱮᱫᱟᱢ᱾ ᱧᱩᱨᱩᱜᱼᱟ᱾ ᱟᱨ ᱡᱩᱫᱤ ᱠᱟᱴᱟ ᱪᱷᱚᱴᱟᱜ ᱛᱟᱢᱟ, ᱤᱧ ᱫᱚ ᱪᱤᱠᱟᱹ ᱪᱷᱚᱴᱟ ᱡᱟᱶᱟᱭ ᱴᱷᱮᱱᱤᱧ ᱡᱟᱶᱟᱭᱚᱜᱼᱟ? ᱚ, ᱦᱳᱭ, ᱦᱳᱭ, ᱵᱟᱝ, ᱵᱟᱝ, ᱵᱟᱝ᱾ ᱦᱮᱸ, ᱛᱚᱵᱮ ᱪᱚᱞᱚ᱾ ᱪᱚᱞᱚ᱾ ᱛᱮᱦᱮᱧ ᱫᱚ ᱱᱚᱣᱟᱧ ᱤᱫᱤ ᱦᱚᱴᱚ ᱟᱢᱟ, ᱪᱚᱞ᱾ ᱥᱟᱹᱨᱤ? ᱪᱚᱞ᱾ ᱟᱨ ᱟᱞᱮ ᱦᱟᱲᱟᱢ ᱞᱮ ᱨᱚᱦᱮᱫ ᱢᱮᱭᱟ ᱡᱩᱫᱤ? ᱠᱩᱞᱦᱤ ᱫᱷᱟᱹᱵᱤᱡ ᱵᱟᱝᱟ, ᱵᱟᱝᱟ, ᱵᱟᱭ ᱧᱮᱧᱮᱞ ᱠᱟᱱ ᱫᱚ᱾ ᱵᱟᱭ ᱧᱮᱧᱮᱞ ᱠᱟᱱᱟ, ᱠᱟᱬᱟ ᱦᱟᱲᱟᱢ᱾ ᱪᱚᱞᱚ᱾ ᱮᱸᱜᱟᱛᱤᱧ ᱞᱟᱸᱜᱟ ᱪᱟᱵᱟᱭᱮᱱᱟ᱾ ᱜᱚᱲᱚᱢ ᱠᱩᱲᱤ ᱚᱠᱟ ᱛᱮ ᱨᱮ ᱪᱟᱞᱟᱣ ᱮᱱᱟ? ᱫᱟᱠᱟ ᱠᱚ ᱨᱮᱸᱜᱮᱡ ᱪᱟᱵᱟᱭᱤᱧ ᱠᱟᱱᱟ᱾ ᱫᱟᱠᱟ ᱠᱚ ᱚᱠᱚᱭ ᱱᱟᱜ ᱮ ᱞᱩ ᱟᱹᱧᱟ ᱦᱟᱯᱮ ᱥᱮ᱾ ᱦᱟᱲᱟᱢ ᱦᱚᱲ ᱟᱯᱱᱟᱨ ᱜᱮ ᱦᱟᱨᱠᱮᱛ ᱢᱮᱭᱟ ᱮᱱᱛᱮ ᱱᱚ᱾ ᱦᱟᱞᱟ ᱱᱩᱭ ᱠᱩᱲᱤ ᱜᱤᱫᱽᱨᱟᱹ ᱢᱟ ᱮᱱᱟᱝ ᱨᱮ ᱯᱷᱳᱱ ᱛᱮ ᱚᱠᱚᱭ ᱥᱟᱞᱟᱜ ᱪᱚ ᱨᱚᱯᱚᱲ ᱠᱟᱱ ᱛᱟᱦᱮᱸ ᱡᱚᱜ᱾ ᱠᱷᱟᱹᱞᱤ ᱯᱷᱳᱱ ᱧᱟᱢ ᱠᱮᱫ ᱠᱷᱟᱱ ᱜᱮ ᱛᱚ ᱠᱚᱲᱟ ᱥᱟᱞᱟᱜ ᱠᱚ ᱨᱚᱯᱚᱲᱟ᱾ ᱱᱮᱛᱟᱨ ᱠᱩᱲᱤ ᱜᱤᱫᱽᱨᱟᱹ ᱪᱮᱫ ᱮ ᱢᱮᱛᱟ ᱠᱚᱣᱟ? ᱦᱟᱯᱮ ᱚᱱᱛᱮ ᱜᱮ ᱧᱮᱞ ᱞᱮᱜᱮ᱾ ᱵᱩᱡᱷᱟᱹᱣ ᱠᱮᱜᱼᱟᱢ ᱜᱩᱰᱨᱤ? ᱦᱚᱸ ᱴᱩᱠᱨᱟᱹ᱾ ᱟᱢ ᱯᱩᱨᱟᱹᱧ ᱯᱟᱹᱛᱭᱟᱹᱣ ᱩᱛᱟᱹᱨᱟᱜ ᱢᱮᱭᱟ᱾ ᱛᱮᱦᱮᱧ ᱧᱮᱯᱮᱞᱚᱜ ᱮᱢ ᱦᱮᱡ ᱮᱱᱟ᱾ ᱚ᱾ ᱢᱟᱱᱮ ᱪᱮᱫ ᱤᱧ ᱞᱟᱹᱭᱟ, ᱥᱟᱹᱨᱤ ᱠᱟᱛᱷᱟ ᱞᱟᱹᱭ ᱞᱮᱠᱷᱟᱱ ᱫᱚ ᱤᱧ ᱫᱚ ᱵᱟᱹᱧ ᱨᱮᱵᱮᱱ ᱠᱟᱱᱟ᱾ ᱦᱮᱸ᱾ ᱤᱧ ᱵᱟᱵᱟ ᱟᱨ ᱤᱧ ᱟᱭᱳ ᱠᱤᱱ ᱞᱚᱜᱚᱱᱤᱧ ᱠᱟᱱᱟ᱾ ᱞᱟᱹᱭ ᱠᱤᱱ ᱵᱟᱯᱞᱟ ᱢᱮᱭᱟᱞᱤᱧ᱾ ᱵᱟᱯᱞᱟ ᱢᱮᱭᱟᱞᱤᱧ, ᱫᱟᱠᱟ ᱩᱛᱩ ᱵᱟᱝ ᱪᱚᱸᱫᱟ ᱥᱟᱱᱟᱭᱮ ᱠᱟᱱᱟ᱾ ᱮ ᱴᱩᱠᱨᱟᱹ, ᱦᱮᱸ᱾ ᱡᱩᱫᱤ ᱵᱟᱹᱠᱤᱱ ᱨᱮᱵᱮᱱ ᱞᱮᱱᱠᱷᱟᱱ ᱪᱮᱫ ᱮᱢ ᱪᱤᱠᱟᱹᱭᱟ? ᱮ ᱵᱟᱯ ᱨᱮ, ᱡᱩᱫᱤ ᱵᱟᱹᱠᱤᱱ ᱨᱮᱵᱮᱱᱟ, ᱦᱮᱸ, ᱨᱮᱵᱮᱱ ᱦᱚᱪᱚ ᱠᱤᱱᱟᱹᱧ, ᱢᱮᱛᱟ ᱠᱤᱱᱟᱹᱧ, ᱤᱧ ᱫᱚ ᱜᱩᱰᱨᱤᱭᱟᱜ ᱫᱩᱞᱟᱹᱲᱤᱧ ᱠᱷᱚᱡᱚᱜ ᱠᱟᱱᱟ᱾ ᱦᱳᱭ᱾ ᱫᱩᱞᱟᱹᱲᱤᱧ ᱠᱷᱚᱡᱚᱜ ᱠᱟᱱᱟ ᱜᱩᱰᱨᱤᱭᱟᱜ, ᱜᱩᱰᱨᱤ ᱵᱮᱜᱚᱨ ᱤᱧ ᱫᱚ ᱵᱟᱝᱟ, ᱤᱧ ᱵᱮᱜᱚᱨ ᱜᱩᱰᱨᱤ ᱫᱚ ᱵᱟᱝᱟ᱾ ᱚᱠᱟᱨᱮ ᱟᱸᱡᱚᱢ ᱞᱮᱱ ᱚᱛ ᱨᱮ ᱴᱩᱠᱨᱟᱹ ᱜᱩᱰᱨᱟᱹ ᱜᱩᱰᱨᱟᱹ᱾ ᱥᱟᱢᱟᱝ ᱨᱮ ᱜᱚᱲᱚᱢ ᱠᱩᱲᱤᱭᱟᱜ ᱱᱚᱰᱮ ᱢᱮᱱᱟᱜᱼᱟ ᱵᱟᱵᱟ᱾ ᱚᱠᱚᱭ ᱦᱟᱯᱮᱧ ᱥᱚᱵᱚᱜ ᱞᱟᱹᱜᱤᱫ᱾ ᱦᱟᱲᱟᱢ, ᱦᱟᱯᱮ, ᱦᱟᱯᱮ, ᱟᱸᱡᱚᱢ, ᱦᱮᱸ? ᱟᱸᱡᱚᱢ ᱢᱮ, ᱚᱸᱰᱮ ᱵᱟᱢ ᱞᱟᱴᱷᱟ ᱠᱟᱣᱫᱤᱧᱟ, ᱵᱟᱢ ᱞᱟᱴᱷᱟ ᱠᱟᱣᱫᱤᱧᱟ, ᱦᱟᱯᱮ, ᱦᱟᱯᱮ᱾ Oh, no! ᱮᱴᱟᱜ ᱨᱮᱢ ᱢᱟᱲ ᱠᱟᱜᱼᱟ, ᱵᱩᱡᱷᱟᱹᱣ? ᱮᱴᱟᱜ ᱨᱮᱢ ᱢᱟᱲ ᱠᱟᱜᱼᱟ, ᱢᱟ ᱵᱟᱢ ᱧᱮᱞ ᱠᱟᱫᱟ᱾ ᱟᱢ ᱫᱚ ᱚᱠᱚᱭ ᱠᱟᱱᱟᱢ? ᱤᱧ ᱫᱚ ᱴᱩᱠᱨᱟᱹ᱾ ᱴᱩᱠᱨᱟᱹ? ᱤᱧ ᱫᱚ ᱦᱟᱲᱟᱢ ᱜᱩᱰᱨᱤ᱾ ᱟᱢ ᱫᱚ ᱜᱩᱰᱨᱤ ᱚᱱᱛᱮ ᱨᱮ ᱢᱮᱱᱟᱢᱟ ᱵᱟᱝ? ᱮᱢᱟᱢ ᱠᱟᱱᱟ ᱦᱚᱲ᱾ ᱮ ᱦᱟᱲᱟᱢ, ᱦᱟᱯᱮ, ᱦᱟᱯᱮ, ᱩᱱᱤ ᱦᱚᱸ ᱵᱟᱭ ᱵᱟᱡᱟᱣ ᱞᱮᱱᱟᱭ᱾ ᱟᱢ ᱠᱷᱟᱹᱞᱤ ᱢᱮᱫ ᱡᱟᱹᱯᱤᱫ ᱟᱛᱮ ᱮᱢ ᱴᱷᱮᱞᱟᱭᱮᱜᱼᱟ, ᱪᱤᱠᱟᱹᱛᱮ ᱜᱟᱱᱚᱜᱼᱟ? ᱟᱢ ᱫᱚᱢ ᱠᱟᱬᱟ ᱜᱮᱭᱟ᱾ ᱯᱳᱭᱞᱳ ᱠᱟᱛᱷᱟ ᱵᱟᱰᱟᱭ ᱞᱟᱹᱠᱛᱤ, ᱦᱮᱸ? ᱦᱮᱸ᱾ ᱟᱹᱞᱤᱧ ᱠᱩᱞᱤ ᱠᱟᱛᱮ ᱫᱟᱞ ᱞᱤᱧ ᱢᱮᱱ ᱫᱚ, ᱵᱮᱠᱟᱨ, ᱵᱮᱠᱟᱨ ᱨᱮ ᱮ ᱴᱩᱠᱨᱟᱹ, ᱴᱩᱠᱨᱟᱹ, ᱟᱢᱟᱜ ᱫᱮᱭᱟ ᱚᱠᱟ ᱴᱷᱮᱱ ᱢᱟᱥᱮ ᱞᱟᱹᱭ ᱢᱮ᱾ ᱤᱱᱟᱹ ᱠᱷᱟᱱ ᱤᱧᱤᱧ ᱞᱟᱹᱭᱟ ᱫᱮᱭᱟ ᱫᱚ ᱱᱚᱛᱮ ᱨᱮ ᱦᱮᱱᱟᱜᱼᱟ᱾ ᱤᱱᱟᱹ ᱠᱷᱟᱱ ᱫᱚᱢ ᱫᱟᱞ ᱵᱟᱡᱟᱭᱤᱧᱟ᱾ ᱞᱟᱸᱜᱟ ᱪᱟᱵᱟᱜᱼᱟ᱾ ᱞᱟᱸᱜᱟ ᱪᱟᱵᱟᱜ ᱟᱢ᱾ ᱤᱧ ᱞᱟᱹᱭ ᱛᱮᱢ ᱚᱫᱷᱟᱭᱤᱧ ᱠᱟᱱᱟ, ᱟᱫᱚ ᱮᱴᱟᱜ ᱥᱮᱫ ᱨᱮ ᱵᱟᱢ ᱫᱟᱞ ᱧᱟᱢᱟ᱾ ᱤᱧ ᱦᱚᱸᱛᱚ ᱚᱱᱠᱟ ᱜᱮ᱾ ᱡᱟᱦᱟᱸ ᱠᱟᱱ ᱜᱮ ᱦᱟᱲᱟᱢ, ᱟᱸᱡᱚᱢ ᱢᱮ, ᱦᱮᱸ, ᱟᱸᱡᱚᱢ ᱢᱮ, ᱡᱟᱦᱟᱸ ᱠᱟᱱ ᱜᱮ᱾ ᱱᱩᱭ ᱜᱩᱰᱨᱤ ᱫᱚ ᱟᱹᱰᱤ ᱡᱳᱨᱤᱧ ᱠᱩᱥᱤ ᱠᱟᱣᱫᱮᱭᱟ, ᱵᱩᱡᱷᱟᱹᱣ᱾ ᱠᱩᱥᱤᱭᱟᱭ ᱠᱟᱱᱟ? ᱫᱟᱨᱟᱭ ᱠᱟᱱ ᱯᱷᱟᱹᱜᱩᱱ ᱵᱚᱸᱜᱟ ᱨᱮᱜᱮ ᱥᱟᱹᱜᱩᱱ ᱫᱤᱱ ᱥᱟᱵ ᱠᱟᱛᱮᱱ ᱟᱞᱮ ᱚᱲᱟᱜ ᱛᱮ ᱵᱟᱹᱦᱩ ᱥᱟᱹᱨᱤ᱾ ᱵᱟᱹᱦᱩ ᱠᱟᱛᱮᱧ ᱤᱫᱤ ᱩᱛᱟᱹᱨᱮᱭᱟ᱾ ᱵᱟᱹᱵᱩ, ᱤᱧ ᱢᱟᱢ ᱴᱩᱣᱟᱹᱨᱤᱧᱟ ᱠᱷᱟᱱ ᱢᱟ᱾ ᱵᱟᱝ, ᱮᱠᱞᱟ ᱦᱟᱲᱟᱢ ᱠᱟᱹᱱᱟᱹᱧ᱾ ᱵᱟᱝᱟ, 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 ᱵᱟᱹᱧ ᱴᱩᱣᱟᱹᱨ ᱢᱮᱭᱟ, ᱵᱟᱹᱧ ᱴᱩᱣᱟᱹᱨ᱾ ᱟᱸᱡᱚᱢ ᱢᱮ᱾ ᱦᱮᱸ᱾ ᱟᱡ ᱵᱟᱵᱟ ᱛᱟᱹᱠᱤᱱ᱾ ᱟᱪᱪᱷᱟ᱾ ᱜᱚᱡ ᱮᱱ ᱯᱚᱨᱮ ᱠᱷᱚᱱ᱾ ᱦᱮᱸ, ᱦᱮᱸ᱾ ᱱᱤᱱ ᱢᱟᱨᱟᱝ ᱠᱷᱚᱡᱟᱜ᱾ ᱟᱪᱪᱷᱟ᱾ ᱱᱤᱱᱟᱹᱜ ᱢᱟᱨᱟᱝ ᱠᱷᱚᱡᱟᱜ᱾ ᱟᱪᱪᱷᱟ᱾ ᱱᱤᱱᱟᱹᱜ ᱢᱟᱨᱟᱝ ᱠᱷᱚᱡᱟᱜ, ᱱᱤᱱᱟᱹᱜ ᱢᱟᱨᱟᱝ ᱤᱧ ᱦᱟᱨᱟ ᱠᱮᱫᱮᱭᱟ᱾ ᱱᱤᱱ ᱢᱟᱨᱟᱝ ᱠᱷᱚᱡ? ᱦᱮᱸ, ᱤᱱᱟᱹᱜ ᱢᱟᱨᱟᱝ ᱠᱷᱚᱡᱟᱜ᱾ ᱦᱟᱵᱟ, ᱦᱟᱵᱟ, ᱦᱟᱵᱟ᱾ ᱦᱮᱸ᱾ ᱟᱞᱚᱢ ᱨᱟᱜᱟ, ᱛᱷᱤᱨᱚᱜ, ᱛᱷᱤᱨᱚᱜ ᱢᱮ᱾ ᱤᱧ ᱦᱚᱸ ᱵᱟᱰᱟᱭ ᱠᱮᱜᱼᱟ᱾ ᱦᱮᱸ᱾ ᱤᱧ ᱟᱭᱳ ᱛᱟᱹᱠᱤᱱ ᱵᱟᱹᱧ ᱧᱮᱞ ᱛᱤᱭᱳᱜ ᱟᱠᱟᱫ ᱠᱤᱱᱟ᱾ ᱟᱪᱪᱷᱟ, ᱟᱪᱪᱷᱟ, ᱚᱱᱠᱟ ᱠᱟᱛᱷᱟ᱾ ᱟᱞᱮ ᱦᱟᱲᱟᱢ ᱴᱷᱮᱱ ᱜᱤᱧ ᱢᱟᱨᱟᱝ ᱦᱳᱭ, ᱟᱠᱟᱱᱟ᱾ ᱡᱟᱦᱟᱸ ᱠᱟᱱ ᱜᱮ, ᱧᱮᱞ ᱢᱮ, ᱦᱮᱸ᱾ ᱟᱢ ᱵᱟᱠᱷᱨᱟ ᱯᱩᱨᱟᱹᱧ ᱵᱮᱵᱚᱥᱛᱷᱟᱭᱟ᱾ ᱟᱢ ᱜᱚᱱᱚᱝ ᱛᱤᱱ ᱢᱟᱨᱟᱝ ᱤᱧ ᱦᱟᱛᱟᱣᱟ, ᱢᱟ ᱞᱟᱹᱭ ᱢᱮ᱾ ᱤᱧ ᱫᱚ ᱟᱯᱷᱨᱤᱠᱟ ᱨᱤᱱᱤᱡ ᱡᱩᱨᱥᱤ ᱜᱮ᱾ ᱟᱯᱷᱨᱤᱠᱟ ᱨᱤᱱᱤᱡ ᱡᱩᱨᱥᱤ ᱜᱟᱹᱭ? ᱦᱮᱸ, ᱦᱮᱸ, ᱦᱮᱸ᱾ ᱭᱟ, ᱟᱯᱷᱨᱤᱠᱟ ᱨᱤᱱᱤᱡ ᱡᱩᱨᱥᱤ ᱜᱟᱹᱭ ᱫᱚ ᱪᱮᱫ ᱛᱤᱧ ᱟᱹᱜᱩᱭᱟ? ᱩᱰᱟᱹᱱ ᱛᱮ? ᱟᱢ ᱪᱮᱫ ᱞᱮᱠᱟᱨᱮᱢ ᱟᱹᱜᱩᱭᱟ? ᱦᱚᱲ ᱠᱚ ᱪᱟᱞᱟᱜ ᱠᱟᱱ ᱫᱚ᱾ ᱭᱟ, ᱦᱚᱲ ᱢᱟᱠᱚ ᱪᱟᱞᱟᱜ ᱠᱟᱱᱟ, ᱦᱳᱭ, ᱤᱧ ᱵᱟᱲᱟᱭ ᱜᱮᱭᱟ, ᱩᱱᱤ ᱞᱚᱵᱚ ᱦᱟᱸᱥᱫᱟᱭ ᱪᱟᱞᱟᱣ ᱞᱮᱱᱟᱭ, ᱵᱩᱡᱷᱟᱹᱣ? ᱵᱚᱭᱞᱟ, ᱵᱚᱭᱞᱟ ᱦᱟᱸᱥᱫᱟ᱾ ᱵᱚᱭᱞᱟ ᱫᱮᱭᱟ ᱵᱟᱝᱟ, ᱞᱚᱵᱚ ᱦᱟᱸᱥᱫᱟ᱾ ᱵᱟᱭ ᱴᱷᱤᱠᱟᱹ ᱡᱚᱝᱟᱜ ᱠᱟᱱᱟ, ᱦᱟᱱᱟ ᱱᱟᱣᱟᱢ ᱞᱟᱹᱭ ᱦᱚᱪᱚ᱾ ᱵᱟᱭ ᱴᱷᱤᱠᱟᱹᱭᱟ᱾ ᱞᱚᱵᱚ ᱦᱟᱸᱥᱫᱟᱭ ᱪᱟᱞᱟᱜᱼᱟ, ᱦᱮᱸ᱾ ᱟᱫᱚ ᱦᱩᱱᱟᱹᱝ ᱩᱱᱤᱜᱮ ᱵᱟᱠᱷᱟᱡ ᱤᱧ ᱞᱟᱹᱭᱟᱭᱟ, ᱡᱩᱨᱥᱤ ᱜᱟᱹᱭ ᱢᱤᱫᱴᱟᱝ ᱟᱹᱜᱩᱣᱟᱹᱧ ᱢᱮ ᱩᱰᱟᱹᱱ ᱛᱮ᱾ ᱟᱨ ᱢᱤᱫᱴᱟᱝ ᱦᱩᱭᱩᱜ ᱠᱟᱱᱟ ᱡᱟᱯᱟᱱ ᱨᱤᱱᱤᱡ, ᱩᱱᱤ ᱯᱮᱴᱷᱟᱲ ᱥᱩᱠᱨᱤ᱾ ᱟᱢ ᱦᱟᱲᱟᱢ ᱫᱚᱞᱟᱝ ᱠᱩᱴᱟᱹᱢ ᱢᱮᱭᱟ᱾ ᱱᱟᱦᱟᱜ ᱤᱧ ᱫᱚ ᱜᱚᱱᱚᱝ ᱫᱚᱨᱠᱟᱨ ᱟᱹᱧᱟ᱾ ᱡᱟᱯᱟᱱ ᱨᱤᱱᱤᱡ ᱯᱮᱴᱷᱟᱲ ᱥᱩᱠᱨᱤ ᱠᱷᱟᱹᱞᱤ ᱞᱟᱹᱭᱮᱜᱼᱟᱭ, ᱠᱷᱟᱹᱞᱤ ᱯᱷᱚᱨᱮᱱ ᱨᱤᱱ ᱜᱮ ᱡᱚᱢ ᱥᱟᱱᱟᱭᱮ ᱠᱟᱱᱟ᱾ ᱟᱸᱡᱚᱢ ᱢᱮᱥᱮ᱾ ᱦᱮᱸ᱾ ᱟᱢ ᱡᱟᱦᱟᱸ ᱞᱮᱠᱟ ᱛᱮᱜᱮ ᱟᱹᱜᱩᱣᱟᱭ ᱢᱮ᱾ ᱦᱳᱭ ᱛᱚᱵᱮ, ᱦᱳᱭ ᱛᱚᱵᱮ, ᱟᱫᱚ ᱪᱮᱫ ᱤᱧ ᱪᱤᱠᱟᱹᱭᱟ? ᱟᱨ ᱪᱟᱹᱰᱤ ᱠᱩᱴᱟᱹᱢ ᱵᱟᱠᱷᱨᱟ ᱫᱚ ᱯᱟᱞᱮᱢ ᱞᱟᱹᱭᱟᱹᱧᱟ ᱦᱟᱱᱟ ᱤᱭᱟᱹ ᱨᱤᱱᱤᱡ, ᱤᱭᱟᱹ ᱥᱮᱱ, ᱦᱟᱱᱟ ᱟᱢᱮᱨᱤᱠᱟ ᱥᱮᱱ ᱨᱤᱱᱤᱡ ᱵᱚᱫᱟ᱾ ᱵᱟᱝᱟ, ᱵᱟᱝᱟ᱾ ᱟᱫᱚ? ᱪᱟᱹᱰᱤᱢ ᱠᱩᱴᱟᱹᱢᱮ ᱠᱷᱟᱱ ᱫᱚ ᱪᱩᱴᱤᱭᱟᱹ ᱛᱮᱱᱟᱜ ᱠᱩᱴᱟᱹᱢᱟᱹᱧ ᱢᱮ᱾ ᱦᱮᱸ, ᱵᱮᱥ ᱠᱮᱜᱼᱟᱢ, ᱵᱮᱥ ᱠᱮᱜᱼᱟᱢ᱾ ᱪᱩᱴᱤᱭᱟᱹ ᱡᱟᱹᱦᱩ ᱫᱤᱥᱤ ᱱᱤᱭᱟᱹ ᱠᱚᱨᱮ ᱜᱮ ᱦᱟᱸᱜ ᱤᱧ ᱧᱟᱢ ᱠᱚᱣᱟ, ᱪᱩᱴᱤᱭᱟᱹ ᱛᱮ ᱨᱮᱦᱚᱸ᱾ ᱦᱮᱸ, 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 ᱱᱟᱯᱟᱭ, ᱱᱟᱯᱟᱭ᱾ ᱦᱚᱸ, ᱴᱷᱤᱠ ᱜᱮᱭᱟ ᱛᱚᱵᱮ, ᱦᱮᱸ᱾ ᱴᱷᱤᱠ ᱜᱮᱭᱟ ᱛᱚᱵᱮ᱾ ᱦᱮᱸ᱾ ᱢᱮᱱᱠᱷᱟᱱ ᱱᱤᱱᱟᱹᱜ ᱠᱟᱛᱷᱟ ᱜᱤᱧ ᱞᱟᱹᱭᱟ ᱢᱩᱪᱟᱹᱫ ᱨᱮ, ᱦᱮᱸ᱾ ᱦᱮᱸ᱾ ᱤᱧ ᱫᱚ ᱪᱮᱫ ᱦᱚᱸ ᱵᱟᱹᱧ ᱠᱷᱚᱡᱚᱜᱼᱟ, ᱠᱷᱟᱹᱞᱤ ᱫᱩᱞᱟᱹᱲ ᱛᱤᱧ ᱠᱷᱚᱡᱚᱜᱼᱟ᱾